ᱟᱵᱚᱣᱟᱜ ᱯᱟᱹᱨᱥᱤ ᱫᱚ ᱚᱱᱟ ᱠᱟᱱᱟ, ᱚᱱᱟ ᱞᱟᱹᱜᱤᱫ ᱠᱟᱱᱟ᱾ ᱱᱩᱠᱩᱣᱟᱜ ᱯᱟᱹᱨᱥᱤ ᱫᱚ ᱵᱟᱝᱞᱟ ᱞᱟᱹᱜᱤᱫ ᱠᱟᱱᱟ, ᱦᱤᱱᱫᱤ ᱪᱮᱫ ᱠᱟᱱᱟ, ᱩᱲᱤᱭᱟ ᱪᱮᱫ ᱠᱟᱱᱟ, ᱚᱦᱚᱧ ᱞᱟᱹᱭ ᱠᱮᱭᱟ᱾ ᱤᱧᱟᱹᱜ ᱯᱟᱹᱨᱥᱤ ᱫᱚ ᱤᱧᱤᱧ ᱵᱟᱰᱟᱭᱟ᱾ ᱤᱧᱟᱹᱜ ᱯᱟᱹᱨᱥᱤ ᱫᱚ ᱵᱚᱸᱜᱟ ᱯᱟᱹᱨᱥᱤ ᱠᱟᱱᱟ᱾ ᱵᱚᱸᱜᱟ ᱟᱲᱟᱝ ᱛᱮᱧ ᱨᱚᱲ ᱠᱟᱱᱟ᱾ ᱛᱤᱱᱟᱹᱜ ᱠᱚ ᱵᱩᱡᱷᱟᱹᱣ ᱛᱤᱧᱟᱹ ᱡᱮ ᱟᱫᱚ ᱵᱚᱸᱜᱟ ᱟᱲᱟᱝ ᱛᱮ ᱨᱚᱲ ᱠᱟᱛᱮ ᱛᱤᱱᱟᱹᱜ ᱨᱟᱹᱥᱠᱟᱹ ᱵᱩᱡᱷᱟᱹᱣᱟ᱾ ᱵᱟᱠᱚ ᱵᱩᱡᱷᱟᱹᱣ ᱮᱫᱟ᱾ ᱪᱮᱫᱟᱜ? ᱩᱱᱤ ᱫᱚ ᱮᱴᱟᱜ ᱨᱚᱠᱚᱢ ᱞᱟᱹᱭ ᱫᱚ, ᱩᱱᱤ ᱫᱚ ᱤᱭᱟᱹ ᱫᱚ ᱥᱮ᱾ ᱟᱢᱟᱜ ᱱᱚᱣᱟ ᱨᱮ ᱯᱟᱹᱛᱭᱟᱹᱣ ᱢᱮᱱᱟᱜᱼᱟ, ᱱᱚᱣᱟ ᱫᱚ ᱵᱚᱸᱜᱟ ᱟᱲᱟᱝ ᱠᱟᱱᱟ, ᱱᱚᱣᱟ ᱫᱚ ᱡᱚᱜᱟᱣ ᱠᱟᱛᱮ ᱡᱚᱛᱚᱱ ᱠᱟᱛᱮ ᱦᱟᱨᱟ ᱵᱩᱨᱩᱭᱟ᱾ ᱡᱮ ᱦᱤᱞᱳᱜ ᱯᱟᱹᱛᱭᱟᱹᱣ ᱦᱤᱡᱩᱜ ᱛᱟᱢᱟ, ᱦᱚᱲᱟᱜ ᱢᱮᱛᱟᱜ ᱠᱟᱛᱮᱢ ᱞᱟᱹᱭᱟ, "ᱵᱟᱹᱵᱩ, ᱟᱢ ᱫᱚ ᱨᱚᱲ ᱟᱹᱣᱨᱤᱢ ᱪᱮᱫᱟ᱾" ᱞᱟᱹᱭ ᱢᱟᱧ ᱞᱟᱹᱭ ᱠᱮᱫ ᱵᱚᱸᱜᱟ ᱟᱲᱟᱝ, ᱚᱱᱟ ᱦᱚᱸ ᱡᱩᱫᱤ ᱠᱩᱠᱞᱤ ᱞᱮᱠᱟ ᱠᱚ ᱫᱚᱦᱚᱭ ᱠᱷᱟᱱ, ᱤᱧ ᱛᱮᱜᱮ ᱛᱮᱞᱟ ᱫᱚᱧ ᱞᱟᱹᱭᱫᱟ᱾ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱟᱹᱰᱤ ᱵᱮᱠᱴᱮᱨᱤᱭᱟ ᱨᱮ ᱠᱟᱹᱴᱤᱡ ᱠᱟᱹᱴᱤᱡ ᱨᱮ ᱞᱤᱴᱟᱹ ᱟᱱᱰᱟ ᱨᱮ ᱫᱚᱦᱚ ᱠᱟᱜ ᱠᱤᱱᱟᱭ ᱟᱨ ᱩᱱᱠᱤᱱ ᱩᱰᱟᱹᱣ ᱩᱰᱟᱹᱣ ᱮᱱᱟ᱾ ᱩᱱᱠᱤᱱ ᱦᱟᱨᱟ ᱵᱩᱨᱩ ᱠᱟᱜ ᱠᱤᱱᱟ ᱨᱟᱥᱟ ᱠᱚ, ᱫᱟᱨᱮ ᱨᱮᱭᱟᱜ ᱨᱟᱥᱟ ᱠᱚ, ᱫᱟᱨᱮ ᱡᱚᱢ, ᱡᱚ ᱨᱮᱭᱟᱜ ᱨᱟᱥᱟ᱾ ᱟᱹᱵᱤᱱᱟᱜ ᱧᱩᱛᱩᱢ? ᱟᱹᱵᱤᱱᱟᱜ ᱧᱩᱛᱩᱢ? ᱥᱤᱥᱤᱨ ᱢᱟᱦᱟᱛᱚ᱾ ᱥᱟᱱᱛᱟᱲ ᱨᱚᱲ ᱵᱤᱱ ᱵᱟᱰᱟᱭᱟ? ᱦᱳᱭ, ᱱᱟᱥᱮ ᱱᱟᱥᱮ᱾ ᱱᱚᱣᱟ 32 ᱥᱟᱞ ᱦᱩᱭᱮᱱᱟ, ᱱᱚᱣᱟ ᱫᱚ 1990 ᱠᱷᱚᱱᱟᱜ᱾ ᱡᱷᱟᱲᱠᱷᱚᱸᱰ ᱨᱮ ᱵᱟᱹᱱᱩᱜᱼᱟ ᱱᱚᱣᱟ ᱠᱚ᱾ ᱚ, ᱟᱨ ᱫᱤᱥᱚᱢ ᱫᱚ? ᱱᱚᱰᱮ ᱥᱳᱱᱟᱠᱷᱩᱱᱴᱤ᱾ ᱥᱳᱱᱟᱠᱷᱩᱱᱴᱤ᱾ ᱟᱨ ᱪᱮᱫ ᱞᱮᱠᱟ ᱱᱚᱜᱼᱚᱭ ᱵᱳᱭ ᱠᱚ? ᱟᱨ ᱪᱤᱠᱟᱹ ᱛᱮᱵᱤᱱ ᱩᱭᱦᱟᱹᱨ ᱠᱮᱜᱼᱟ ᱱᱚᱣᱟ ᱚᱞ ᱪᱤᱠᱤ ᱵᱳᱭ? ᱠᱞᱟᱵᱽ ᱛᱟᱦᱮᱱᱟ, ᱠᱞᱟᱵᱽ ᱨᱮ ᱮᱰᱢᱤᱥᱚᱱ ᱦᱩᱭᱮᱱᱟ᱾ ᱚᱞ ᱡᱟᱦᱟᱸ ᱠᱤᱛᱟᱵ ᱢᱮᱱᱟᱜᱼᱟ, ᱚᱱᱟ ᱵᱮᱵᱚᱥᱛᱷᱟ ᱢᱮᱱᱟᱜᱼᱟ᱾ ᱦᱮᱸ᱾ 32 ᱥᱟᱞ ᱦᱩᱭᱮᱱᱟ, ᱚᱲᱟᱜ ᱠᱚᱨᱮ ᱜᱮ ᱵᱟᱹᱱᱩᱜᱼᱟ᱾ ᱱᱚᱣᱟ ᱜᱷᱚᱲᱤ ᱡᱚᱛᱚ ᱟᱫ ᱮᱱᱟ᱾ ᱵᱟᱹᱵᱩ, ᱚᱠᱟ ᱠᱷᱚᱱᱟᱜ ᱵᱤᱱ ᱟᱹᱜᱩ ᱠᱟᱜ ᱵᱚᱦᱤ ᱫᱚᱠᱟᱱ? ᱡᱚᱦᱟᱨ᱾ ᱤᱧ ᱫᱚᱧ ᱟᱹᱜᱩ ᱠᱟᱜ ᱵᱟᱨᱤᱯᱟᱫᱟ ᱠᱷᱚᱱ᱾ ᱟᱨ ᱦᱟᱸᱥ ᱦᱟᱸᱥᱞᱤ ᱯᱟᱵᱽᱞᱤᱠᱮᱥᱚᱱ, ᱡᱟᱦᱟᱸ ᱫᱚ ᱵᱟᱨᱤᱯᱟᱫᱟ ᱥᱴᱮᱥᱚᱱ ᱵᱟᱡᱟᱨ ᱨᱮ ᱢᱮᱱᱟᱜᱼᱟ᱾ ᱟᱨ ᱱᱚᱰᱮ ᱫᱚ ᱥᱟᱱᱟᱢ ᱞᱮᱠᱟᱱᱟᱜ ᱪᱮᱫᱚᱜ ᱠᱷᱚᱱ ᱟᱨᱟᱢᱵᱷᱚ ᱠᱟᱛᱮ ᱠᱞᱟᱥ ᱠᱚᱨᱮᱱᱟᱜ ᱥᱤᱞᱟᱵᱟᱥ ᱥᱟᱶᱛᱮ ᱯᱟᱲᱦᱟᱣ ᱞᱟᱹᱜᱤᱫ ᱦᱚᱸ ᱟᱹᱰᱤᱜᱟᱱ ᱟᱭᱢᱟ ᱵᱳᱭ ᱢᱮᱱᱟᱜᱼᱟ᱾ ᱟᱨ ᱡᱚᱛᱚ ᱚᱞᱪᱤᱠᱤ ᱛᱮᱜᱮ ᱢᱮᱱᱟᱜᱼᱟ᱾ ᱟᱨ ᱪᱮᱫ ᱞᱮᱠᱟ ᱟᱹᱠᱷᱨᱤᱧ? ᱟᱹᱠᱷᱨᱤᱧ ᱫᱚ ᱛᱮᱦᱮᱧᱟᱜ ᱢᱟᱨᱠᱮᱴ ᱫᱚ ᱫᱷᱤᱢᱟ ᱜᱮᱭᱟ ᱟᱨ ᱦᱚᱲ ᱦᱚᱸ ᱠᱚᱢ ᱫᱷᱟᱨᱟ ᱠᱚ ᱦᱮᱡ ᱟᱠᱟᱱᱟ᱾ ᱚᱱᱠᱟ ᱢᱤᱫ ᱵᱟᱨ ᱟᱹᱠᱷᱨᱤᱧᱚᱜ ᱠᱟᱱᱟ᱾ ᱟᱨ ᱱᱚᱣᱟ ᱵᱳᱭ, ᱟᱵᱚᱣᱟᱜ ᱵᱳᱭ ᱢᱟ ᱟᱯᱮ ᱢᱟ ᱜᱚᱴᱟ ᱜᱮᱯᱮ ᱤᱫᱤᱭᱮᱫᱼᱟ ᱱᱚᱝᱠᱟ, ᱟᱫᱚ ᱪᱮᱫ ᱞᱮᱠᱟ ᱟᱵᱚᱣᱟᱜ ᱱᱚᱣᱟ ᱚᱞᱪᱤᱠᱤ ᱵᱳᱭ ᱪᱮᱛᱟᱱ ᱨᱮ ᱪᱮᱫ ᱞᱮᱠᱟ ᱯᱟᱹᱴᱷᱩᱣᱟᱹ ᱠᱚᱣᱟᱜ, ᱯᱟᱯᱲᱟᱣ ᱠᱚᱣᱟᱜ? ᱟᱵᱚᱨᱮᱱ ᱦᱚᱲ ᱱᱤᱛᱚᱜ ᱫᱚ ᱡᱟᱣ ᱠᱷᱚᱱ ᱧᱮᱞᱚᱜ ᱠᱟᱱᱟ, ᱱᱤᱛᱚᱜ ᱫᱚ ᱵᱟᱹᱭ ᱵᱟᱹᱭ ᱛᱮ ᱟᱵᱚ ᱥᱮᱫ ᱠᱚ ᱞᱟᱦᱟ ᱤᱫᱤᱜ ᱠᱟᱱᱟ, ᱢᱟᱱᱮ ᱟᱜᱽᱨᱚᱦᱚᱭᱮᱫᱼᱟ ᱠᱚ᱾ ᱟᱨ ᱫᱤᱱ ᱫᱤᱱ ᱫᱚ ᱯᱟᱞᱮ ᱢᱟᱱᱮ ᱵᱟᱹᱭ ᱵᱟᱹᱭ ᱛᱮᱵᱚᱱ ᱢᱟᱲᱟᱝ ᱥᱮᱫ ᱵᱚᱱ ᱞᱟᱦᱟᱜ ᱠᱟᱱᱟ᱾ ᱟᱵᱚᱣᱟᱜ ᱪᱤᱠᱤ ᱥᱮᱫ ᱦᱚᱸᱠᱚ ᱟᱹᱰᱤ ᱡᱳᱨ ᱠᱚ, ᱟᱹᱰᱤ ᱡᱳᱨ ᱠᱚ ᱢᱟᱱᱮ ᱵᱟᱹᱭ ᱵᱟᱹᱭ ᱛᱮᱠᱚ ᱞᱟᱦᱟᱜ ᱠᱟᱱᱟ, ᱢᱟᱱᱮ ᱢᱟᱲᱟᱝ ᱠᱟᱱ ᱞᱮᱠᱟ ᱵᱩᱡᱷᱟᱹᱜ ᱠᱟᱱᱟ᱾ ᱟᱨ ᱚᱱᱠᱟ ᱟᱹᱠᱷᱨᱤᱧ ᱵᱟᱲᱟᱜ ᱠᱟᱱ ᱜᱮᱭᱟ᱾ ᱡᱚᱦᱟᱨ ᱜᱮ᱾ ᱦᱮᱸ, ᱡᱚᱦᱟᱨ ᱜᱮ᱾ ᱟᱨ ᱫᱤᱥᱚᱢ ᱫᱚ? ᱫᱤᱥᱚᱢ ᱫᱚ ᱟᱞᱮ ᱫᱚ ᱜᱚᱲᱟᱵᱟᱸᱫᱷᱟ ᱯᱨᱚᱠᱷᱚᱸᱰ, ᱟᱹᱛᱩ ᱢᱚᱦᱮᱥᱯᱩᱨ᱾ ᱟᱨ ᱧᱩᱛᱩᱢ ᱛᱟᱹᱞᱤᱧ ᱱᱟᱭᱚᱱ ᱢᱩᱨᱢᱩ᱾ ᱟᱨ ᱱᱚᱰᱮ ᱛᱮᱦᱮᱧ ᱱᱚᱣᱟ ᱟᱥᱮᱠᱟ ᱨᱮᱱᱟᱜ ᱥᱮᱱᱮᱞᱮᱫ ᱨᱮ ᱪᱮᱫ ᱞᱮᱠᱟ ᱱᱚᱣᱟ ᱵᱳᱭ ᱠᱚᱵᱤᱱ ᱥᱮ ᱱᱚᱣᱟ ᱯᱷᱳᱴᱳ ᱠᱚ? ᱚᱱᱠᱟ ᱫᱚ ᱡᱟᱦᱟᱸ ᱞᱮᱠᱟ ᱩᱭᱦᱟᱹᱨ ᱠᱟᱛᱮ ᱦᱮᱡ ᱦᱩᱭ ᱞᱮᱱ ᱛᱟᱦᱮᱸ ᱫᱚ, ᱟᱨ ᱚᱱᱠᱟ ᱢᱚᱛᱚ ᱵᱟᱭ ᱥᱮᱞᱤᱝ ᱞᱮᱱᱟ᱾ ᱪᱮᱫᱟᱜ ᱱᱚᱰᱮ ᱡᱟᱦᱟᱸ ᱞᱮᱠᱟ ᱟᱵᱚᱨᱮᱱ ᱜᱟᱶᱛᱟ ᱨᱮᱱ ᱦᱚᱲ ᱥᱮᱴᱮᱨᱚᱜ ᱫᱚᱨᱠᱟᱨ, ᱚᱱᱠᱟ ᱢᱚᱛᱚ ᱱᱟᱦᱟᱜ ᱵᱟᱝᱠᱚ ᱧᱮᱞᱚᱜᱚᱜ ᱠᱟᱱᱟ᱾ ᱟᱨ ᱯᱟᱞᱮ ᱫᱚ ᱱᱚᱣᱟ ᱩᱭᱦᱟᱹᱨᱚᱜ ᱠᱟᱱᱟ, ᱯᱨᱚᱪᱟᱨ ᱯᱨᱚᱥᱟᱨ ᱨᱮ ᱯᱟᱞᱮ ᱠᱚᱢ ᱮᱱᱟ, ᱦᱚᱲ ᱯᱟᱪᱮᱫ ᱵᱟᱠᱚ ᱵᱟᱲᱟᱭ ᱤᱫᱤ ᱜᱚᱫ ᱞᱮᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱯᱟᱹᱴᱷᱩᱣᱟᱹ ᱠᱚᱣᱟᱜ ᱵᱟᱵᱚᱫ ᱛᱮ ᱡᱩᱫᱤ ᱵᱚᱱ ᱢᱮᱱᱟ, ᱤᱱᱟᱹᱠᱷᱟᱱ ᱱᱤᱛᱚᱜ ᱤᱱᱴᱟᱨ ᱪᱟᱞᱟᱜ ᱠᱟᱱᱟ ᱮᱠᱡᱟᱢ, ᱫᱚᱥᱟᱨᱟᱜ ᱮᱠᱡᱟᱢ ᱪᱟᱞᱟᱜ ᱠᱟᱱᱟ ᱢᱮᱴᱨᱤᱠ, ᱟᱪᱪᱷᱟ, ᱱᱚᱣᱟ ᱤᱫᱤ ᱠᱟᱛᱮ ᱦᱚᱸ ᱵᱟᱝᱠᱚ ᱥᱮᱴᱮᱨ ᱟᱠᱟᱱᱟ᱾ ᱟᱨ ᱡᱟᱦᱟᱸ ᱛᱤᱱᱟᱹᱜ ᱟᱵᱚᱨᱮᱱ ᱥᱚᱢᱟᱡᱽ ᱥᱮ ᱪᱤᱠᱤ ᱫᱚᱨᱚᱫᱤᱭᱟᱹ, ᱥᱟᱶᱛᱟ ᱫᱚᱨᱚᱫᱤᱭᱟᱹ ᱱᱩᱠᱩ ᱠᱚᱠᱚ ᱥᱮᱴᱮᱨ ᱟᱠᱟᱱᱟ᱾ ᱟᱨ ᱥᱩᱨ ᱥᱩᱯᱩᱨ ᱠᱚᱨᱮᱱ ᱢᱟ ᱩᱱᱟᱹᱜ ᱵᱤᱥᱮᱥ ᱠᱟᱨᱛᱮ ᱵᱟᱝᱠᱚ ᱧᱮᱞᱚᱜᱚᱜ ᱠᱟᱱᱟ᱾ ᱵᱩᱫᱷᱩ ᱵᱟᱥᱠᱮ, ᱡᱷᱟᱲᱜᱨᱟᱢ ᱠᱷᱚᱱᱤᱧ ᱦᱮᱡ ᱟᱠᱟᱱᱟ᱾ ᱱᱚᱰᱮ ᱵᱳᱭ ᱫᱚᱠᱟᱱ ᱥᱮᱴᱮᱨ ᱠᱮᱜᱼᱟ᱾ ᱛᱚ ᱛᱮᱦᱮᱧ ᱡᱟᱧ ᱧᱮᱞ ᱠᱮᱫ ᱠᱚᱣᱟ ᱱᱚᱰᱮ ᱚᱱᱠᱟ ᱵᱚᱞᱚ ᱚᱱᱠᱟ ᱵᱟᱝ ᱟᱸᱡᱚᱢᱚᱜ ᱠᱟᱱᱟ᱾ ᱵᱮᱥᱤ ᱞᱮᱴ ᱛᱮ ᱥᱮᱴᱮᱨ ᱠᱟᱛᱮ ᱥᱚᱢᱚᱭ ᱠᱚ ᱯᱟᱸᱡᱟᱭᱮᱫᱟ᱾ ᱚᱱᱠᱟ ᱠᱚ ᱦᱮᱡ ᱟᱠᱟᱱᱟ᱾ ᱛᱚ ᱚᱱᱟ ᱠᱚᱨᱮ ᱛᱮ ᱠᱤᱨᱤᱧ ᱟᱹᱠᱷᱨᱤᱧ ᱫᱚ ᱚᱱᱠᱟ ᱫᱚ ᱵᱟᱝ ᱦᱩᱭ ᱠᱟᱱᱟ᱾ ᱟᱨ ᱠᱷᱟᱹᱞᱤ ᱫᱚ ᱵᱳᱭ ᱟᱹᱠᱷᱨᱤᱧ ᱠᱟᱛᱮ ᱮᱠᱢᱟᱛᱨᱚ ᱡᱟᱦᱟᱸ ᱠᱚ ᱞᱟᱹᱠᱛᱤ ᱨᱮᱱᱟᱜ ᱢᱮᱱᱟᱜᱼᱟ, ᱥᱤᱞᱮᱵᱟᱥ ᱨᱮᱱᱟᱜ, ᱚᱱᱟ ᱠᱚ ᱯᱟᱸᱡᱟᱭᱮᱫᱟ᱾ ᱟᱨ ᱡᱟᱦᱟᱸ ᱚᱱᱚᱬᱦᱮ, ᱠᱟᱹᱦᱱᱤ, ᱱᱚᱣᱟ ᱵᱳᱭ ᱠᱚ ᱡᱟᱦᱟᱸ ᱢᱮᱱᱟᱜᱼᱟ, ᱚᱱᱟ ᱠᱚ ᱯᱟᱸᱡᱟᱭᱮᱫᱟ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱯᱮ ᱱᱚᱰᱮ ᱦᱮᱡ ᱠᱟᱛᱮ ᱱᱚᱰᱮ ᱟᱞᱮᱭᱟᱜ ᱠᱟᱹᱢᱤ ᱦᱚᱨᱟ ᱯᱮ ᱵᱷᱟᱹᱜᱤ ᱥᱟᱢᱟᱝ ᱠᱮᱜᱼᱟ, ᱚᱱᱟ ᱞᱟᱹᱜᱤᱫ ᱛᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱢᱟ ᱡᱚᱦᱟᱨ ᱜᱮ᱾